ᱥᱟᱱᱟᱢ ᱠᱚᱜᱮ ᱡᱚᱦᱟᱨ᱾ ᱟᱨ ᱱᱤᱛ ᱫᱚ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱱᱟᱦᱟᱜ ᱵᱟᱡᱟᱜ ᱠᱟᱱᱟ ᱴᱟᱭᱤᱢ 4ᱴᱟ 5ᱴᱟ ᱜᱟᱱ ᱵᱟᱡᱟᱜ ᱠᱟᱱᱟ ᱱᱟᱦᱟᱜ᱾ ᱟᱨ ᱱᱤᱛᱚᱜ ᱡᱚᱛᱚ ᱦᱚᱲ ᱪᱷᱟᱛᱟ ᱪᱮᱛᱟᱱ ᱨᱮ ᱦᱮᱡ ᱟᱠᱟᱱᱟ᱾ ᱫᱤᱠᱩ ᱛᱟᱹᱠᱤᱱ ᱧᱮᱞ ᱫᱟᱲᱮᱭᱟᱠᱤᱱ ᱠᱟᱱᱟ ᱯᱮ᱾ ᱱᱚᱰᱮ ᱢᱤᱫᱴᱟᱝ ᱦᱚᱯᱚᱱᱤᱡ ᱟᱨ ᱢᱟᱨᱟᱝ ᱤᱡ ᱦᱟᱱᱮ ᱦᱟᱸᱰᱮ ᱢᱮᱱᱟᱭᱟ᱾ ᱟᱨ ᱱᱚᱛᱮ ᱨᱮ ᱟᱹᱞᱤᱧ ᱞᱤᱧ ᱥᱟᱵ ᱟᱠᱟᱫ ᱱᱚᱜᱼᱚᱭ ᱛᱚᱨᱟ ᱡᱟᱝ ᱠᱟᱱᱟ ᱱᱚᱣᱟ ᱫᱚ᱾ ᱮᱠᱪᱩᱭᱮᱞᱤ ᱱᱚᱰᱮ ᱱᱚᱣᱟ ᱴᱚᱯ ᱨᱮ ᱱᱟᱦᱟᱜ ᱞᱟᱜᱟᱣ ᱦᱩᱭᱩᱜ ᱞᱟᱹᱜᱤᱫ ᱱᱟᱦᱟᱜ ᱱᱚᱣᱟ ᱟᱲᱟᱜ ᱡᱟᱝ᱾ ᱟᱨ ᱱᱚᱣᱟ ᱫᱚ ᱱᱟᱦᱟᱜ ᱤᱭᱟᱹ, ᱪᱮᱫ ᱠᱚ ᱢᱮᱱᱟ, ᱱᱚᱣᱟ ᱫᱚ ᱠᱟᱹᱣᱨᱟᱹ ᱟᱲᱟᱜ ᱡᱟᱝ ᱠᱟᱱᱟ ᱱᱟᱦᱟᱜ ᱱᱚᱣᱟ ᱫᱚ᱾ ᱦᱟᱸᱰᱮ ᱟᱭᱳ ᱛᱟᱹᱠᱤᱱ ᱠᱤᱱ ᱟᱹᱜᱩ ᱛᱚᱨᱟ ᱟᱠᱟᱫᱼᱟ ᱠᱟᱹᱣᱨᱟᱹ ᱟᱲᱟᱜ ᱡᱟᱝ᱾ ᱮᱠᱪᱩᱭᱮᱞᱤ ᱦᱟᱸᱰᱮ ᱨᱟᱭᱨᱚᱝᱯᱩᱨ ᱨᱮ ᱨᱚᱦᱚᱭ ᱞᱮᱫᱼᱟ ᱛᱟᱦᱮᱸᱫ, ᱚᱱᱟ ᱨᱮᱱᱟᱜ ᱡᱟᱝ ᱱᱚᱜᱼᱚᱭ ᱛᱚᱨᱟ᱾ ᱟᱨ ᱱᱚᱰᱮ ᱨᱟᱹᱯᱩᱫ ᱟᱠᱟᱱᱟ ᱛᱟᱞᱮ ᱴᱚᱯ, ᱛᱚ ᱟᱞᱮ ᱞᱮ ᱵᱷᱟᱹᱵᱤ ᱠᱮᱜᱼᱟ ᱡᱟᱦᱟᱱᱟᱜ ᱜᱮᱵᱚᱱ ᱨᱚᱦᱚᱭᱟ ᱱᱚᱰᱮ᱾ ᱛᱚ ᱟᱭᱳ ᱛᱟᱹᱠᱤᱱ ᱠᱤᱱ ᱦᱤᱡᱩᱜ ᱠᱟᱱᱟ ᱛᱟᱦᱮᱸᱫ, ᱛᱚ ᱩᱱ ᱡᱚᱠᱷᱚᱱ ᱤᱧ ᱢᱮᱛᱟᱫ ᱠᱤᱱᱟ ᱱᱚᱣᱟ ᱠᱟᱹᱣᱨᱟᱹ ᱟᱲᱟᱜ ᱡᱟᱝ ᱟᱹᱜᱩ ᱛᱚᱨᱟᱭ ᱵᱤᱱ᱾ ᱦᱮᱸ, ᱱᱚᱰᱮ ᱨᱚᱦᱚᱭ ᱜᱮᱞᱟᱭᱟᱞᱮ, ᱪᱮᱫ ᱞᱮᱠᱟ ᱚᱢᱚᱱᱚᱜᱼᱟ ᱥᱮ ᱱᱟᱦᱟᱜ ᱵᱟᱝᱟ, ᱛᱚ ᱧᱮᱞᱟᱵᱚᱱ ᱦᱟᱸᱜ᱾ ᱛᱚ ᱱᱤᱛᱚᱜ ᱱᱟᱦᱟᱜ ᱨᱚᱦᱚᱭᱟᱞᱤᱧ ᱱᱚᱣᱟ᱾ ᱟᱨ ᱟᱹᱞᱤᱧᱟᱜ ᱯᱷᱮᱵᱟᱨᱮᱴ, ᱟᱹᱞᱤᱧ ᱫᱚ ᱠᱷᱚᱴᱟ ᱫᱚ ᱥᱚᱠᱛᱚ ᱞᱤᱧ, ᱢᱟᱱᱮ, ᱡᱚᱡᱚᱣᱟᱜ ᱠᱚᱫᱚ ᱥᱚᱠᱛᱚ ᱞᱤᱧ ᱠᱩᱥᱤᱭᱟᱜᱼᱟ᱾ ᱛᱚ ᱚᱱᱟ ᱠᱷᱟᱹᱛᱤᱨ ᱱᱚᱣᱟ ᱱᱟᱦᱟᱜ ᱞᱤᱧ ᱞᱟᱜᱟᱣᱮᱫᱼᱟ ᱱᱚᱰᱮ᱾ ᱟᱨ ᱛᱚ ᱪᱚᱞᱚ ᱞᱟᱜᱟᱣ ᱞᱮᱜᱮ ᱱᱟᱦᱟᱜ ᱞᱤᱧ, ᱛᱟᱨᱯᱚᱨᱮ ᱫᱮᱠᱷᱟᱣ ᱯᱮᱭᱟᱹᱧ᱾ ᱛᱚ ᱱᱚᱛᱮ ᱨᱮ ᱵᱤᱴᱤ ᱢᱤᱛᱟᱹᱧ ᱠᱟᱱᱟᱭ, "ᱵᱟᱦᱟᱧ ᱞᱟᱜᱟᱣ ᱠᱟᱢᱟ᱾" ᱛᱚ ᱵᱟᱦᱟᱭ ᱞᱟᱜᱟᱣ ᱛᱤᱧ ᱠᱟᱱᱟ ᱦᱮᱸᱥᱮ᱾ ᱚᱠᱟᱨᱮ? ᱱᱚᱰᱮ ᱫᱚ ᱡᱚᱢᱟ, ᱱᱚᱰᱮ ᱠᱷᱚᱱᱟᱜ ᱥᱮᱴᱮᱨᱤᱧᱟ᱾ ᱟᱨ ᱥᱩᱭᱴᱤ ᱱᱚᱰᱮ ᱧᱮᱞᱮ ᱯᱮ ᱪᱮᱫ ᱮ ᱪᱮᱠᱟᱭᱮᱜᱼᱟ᱾ ᱵᱟᱭ ᱤᱫᱤᱭᱟ ᱱᱟᱦᱟᱜ᱾ ᱚᱠᱟᱨᱮᱢ ᱞᱟᱜᱟᱣ ᱠᱤᱧᱟ? ᱞᱩᱛᱩᱨ ᱨᱮ ᱪᱮ ᱱᱚᱰᱮ ᱤᱭᱟᱹ ᱥᱩᱫ ᱨᱮ? ᱚᱠᱟ ᱞᱮᱠᱟ ᱞᱟᱜᱟᱣ ᱛᱤᱧ ᱠᱟᱱᱟ ᱱᱟᱦᱟᱜ? କୋଉଠି ଲଗେଇଲୁ? ᱚᱠᱟᱨᱮᱢ ᱞᱟᱜᱟᱣ ᱠᱤᱧᱟ? ᱣᱟᱣ, ᱪᱮᱫ ᱞᱮᱠᱟ ᱧᱮᱞᱚᱜ ᱠᱟᱱᱟ ᱛᱤᱧ ᱟᱨ ᱤᱧᱟᱹᱜ ᱵᱟᱦᱟ᱾ ᱛᱚ ᱪᱚᱞᱚ ᱥᱴᱟᱨᱴ ᱞᱮᱜᱮ ᱵᱚᱱ ᱱᱚᱰᱮ ᱞᱟᱜᱟᱣ᱾ ᱛᱚ ᱚᱠᱟᱭᱮᱱᱟ ᱡᱟᱝ? ᱱᱚᱜᱼᱚᱭ ᱛᱚᱨᱟ ᱡᱟᱝ ᱵᱚᱱ ᱞᱟᱜᱟᱣ ᱞᱮᱜᱮ ᱱᱚᱰᱮ᱾ ᱪᱮᱫ ᱠᱟᱱᱟ? ᱜᱩᱰᱤ ᱢᱮᱱᱟᱜᱼᱟ ᱟᱹᱰᱤ ᱥᱚᱠᱛᱚ᱾ ᱦᱮᱸ ᱵᱮᱵᱤ᱾ ᱱᱚᱰᱮ, ᱤᱭᱟᱹ, ᱡᱟᱝ ᱨᱚᱦᱚᱭᱟ ᱠᱚ, ᱡᱟᱝ᱾ ᱚᱱᱟ ᱫᱚ ᱟᱵᱚ ᱨᱚᱦᱚᱭᱟ? ᱤᱧ ᱨᱚᱦᱚᱭᱟ᱾ ᱛᱤᱱᱟᱹᱜ ᱫᱤᱱ ᱛᱮ ᱱᱟᱦᱟᱜ ᱚᱢᱚᱱᱚᱜᱼᱟ, ᱡᱚᱛᱚ ᱰᱮᱞᱤ ᱰᱮᱞᱤ ᱤᱧ ᱫᱮᱠᱷᱟᱣ ᱯᱮᱭᱟ᱾ ᱟᱨ ᱱᱚᱰᱮ ᱚᱢᱚᱱᱚᱜᱼᱟ ᱪᱮ ᱱᱟᱜ ᱵᱟᱝᱟ, ᱫᱮᱠᱷᱟᱣ ᱯᱮᱭᱟ ᱱᱟᱜ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱟᱥᱟ, ᱠᱷᱚᱛ ᱦᱟᱥᱟ ᱠᱟᱱᱟ᱾ ᱠᱷᱚᱛ ᱠᱚ ᱛᱟᱦᱮᱸᱫ ᱮᱢ ᱟᱠᱟᱱᱟ᱾ ᱛᱚ ᱱᱚᱣᱟ ᱚᱲᱟᱜ ᱨᱮ ᱛᱟᱦᱮᱸᱫ ᱛᱟᱦᱮᱸ ᱠᱟᱱᱟ ᱛᱟᱞᱮ ᱠᱷᱟᱹᱞᱤ ᱜᱮ᱾ ᱛᱚ ᱱᱚᱰᱮ ᱞᱮ ᱟᱹᱜᱩ ᱠᱮᱜᱼᱟ, ᱱᱚᱣᱟ ᱦᱚᱸ ᱱᱚᱰᱮ ᱵᱚᱱ ᱟᱹᱜᱩ ᱠᱟᱛᱮ ᱠᱟᱹᱢᱤ ᱨᱮ ᱮᱢᱟᱭ ᱱᱚᱣᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱮ ᱪᱷᱟᱲ ᱩᱰᱩ ᱪᱮ ᱵᱮᱴᱟ᱾ ᱟᱨ ᱥᱩᱭᱴᱤ ᱦᱚᱸ ᱯᱩᱨᱟᱹ ᱠᱟᱹᱢᱤ ᱠᱟᱱᱟᱭ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ᱾ ᱥᱩᱭᱴᱤ, ᱪᱮᱫ ᱮᱢ ᱪᱤᱠᱟᱹᱭᱮᱫᱼᱟ? ᱦᱮᱸ? ᱰᱩᱵᱩ ᱟᱠᱟᱱᱟ ᱱᱚᱜᱼᱚᱭ ᱩᱱᱟᱹᱜ ᱢᱟᱨᱟᱝ ᱧᱮᱞ ᱫᱟᱲᱮᱭᱟᱜ ᱠᱟᱱᱟ᱾ ᱴᱩᱭᱤᱝᱠᱤᱞ ᱪᱮᱫ ᱮᱢ ᱵᱮᱱᱟᱣᱮᱫᱼᱟ ᱟᱢ? ᱜᱳᱞ ᱜᱩᱞᱟᱹ? ᱴᱩᱭᱤᱝᱠᱤᱞ ᱟᱨ ᱜᱳᱞ ᱜᱩᱞᱟᱹ ᱧᱮᱞ ᱯᱮ᱾ ᱴᱩᱭᱤᱝᱠᱤᱞ ᱜᱳᱞ ᱜᱩᱞᱟᱹ ᱵᱮᱱᱟᱣ ᱥᱴᱟᱨᱴ᱾ ᱟᱨ ᱢᱤᱫᱴᱤᱡ ᱵᱟᱝᱟ᱾ ᱟᱨ ᱮᱴᱷᱤ ᱠᱷᱮᱲᱵᱚ ᱱᱟᱭ ᱛᱩᱢᱮ ᱦᱮᱞᱟ, ᱟᱞᱚᱯᱮ ᱦᱤᱡᱩᱜᱼᱟ᱾ ᱤᱵᱷᱤᱱᱤᱝ ᱴᱟᱭᱤᱢ ᱨᱮ ᱡᱚᱛᱚ ᱫᱤᱱ ᱱᱚᱰᱮ ᱠᱚ ᱦᱤᱡᱩᱜᱼᱟ ᱛᱟᱦᱮᱸᱫ, ᱱᱚᱣᱟ ᱤᱭᱟᱹ ᱰᱟᱵᱞᱟ ᱨᱮ ᱡᱟᱦᱟᱱᱟᱜ ᱜᱮ ᱜᱩᱲᱤ ᱠᱚ ᱟᱹᱜᱩ ᱠᱟᱛᱮ ᱱᱚᱣᱟ ᱨᱮᱠᱚ ᱠᱷᱟᱸᱡᱚᱭᱟᱠᱚ, ᱦᱟᱱᱛᱮ ᱱᱟᱛᱮᱭᱟᱠᱚ ᱛᱟᱦᱮᱸᱫ᱾ ᱟᱨ ᱱᱤᱛᱚᱜ ᱟᱞᱚᱯᱮ ᱦᱟᱱᱛᱮ ᱱᱟᱛᱮᱭᱟ ᱦᱮᱞᱟ᱾ ᱟᱨ ᱡᱟᱦᱟᱸᱭ ᱜᱮ ᱮᱱᱮᱡ ᱡᱚᱝ ᱠᱷᱟᱱ ᱠᱚ ᱢᱮᱛᱟ ᱠᱚ, "ᱢᱟᱢᱟ ᱱᱚᱰᱮ ᱞᱟᱜᱟᱣ ᱠᱟᱜᱼᱟᱭ ᱦᱮᱞᱟ᱾" ᱩᱰᱟᱹᱜ ᱠᱟᱱᱟ᱾ ᱥᱩᱭᱴᱤ, ᱩᱰᱩᱠ ᱢᱮᱥᱮ ᱟᱢ᱾ ᱟᱱᱴᱤ ᱟᱨᱮᱢ ᱞᱟᱜᱟᱣᱮᱫᱼᱟ ᱠᱷᱚᱛ᱾ ᱦᱮᱸ? ᱛᱚ, ᱢᱤᱫ ᱜᱟᱢᱞᱟ ᱦᱟᱥᱟ ᱦᱩᱭᱱᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱨᱚᱦᱚᱭ ᱱᱟᱜ ᱞᱮ ᱟᱲᱟᱜ ᱡᱟᱝ᱾ ᱦᱮᱸ᱾ ᱛᱤᱱᱟᱹᱜ ᱰᱷᱮᱨ ᱟᱲᱟᱜ ᱡᱟᱝ ᱨᱚᱦᱚᱭ ᱦᱩᱭᱩᱜᱼᱟ᱾ ᱱᱚᱜᱼᱚᱭ ᱛᱚᱵᱮ᱾ ᱦᱟᱱᱮ ᱦᱤᱨᱤ ᱜᱮ ᱫᱚᱢ ᱢᱟ᱾ ᱪᱮᱫ ᱠᱷᱟᱹᱛᱤᱨ ᱮᱢ ᱦᱤᱨᱤ? ᱟᱞᱚᱢ ᱦᱤᱨᱤᱭᱟ᱾ ᱦᱟᱱᱮ ଏତେ ଗୁଡ଼ା ଲଗେଇବ ନା, ନହେଲେ ଉଠିବାର ଜାଗା ମିଳିବନି ତାକୁ। ଏତିକିରେ ହିଁ ହେଇଯିବ। ᱱᱤᱱᱟᱹᱜ ᱛᱮᱜᱮ ᱦᱩᱭᱩᱜᱼᱟ ᱯᱟᱞᱮ᱾ ᱛᱟᱦᱞᱮ ᱢᱚᱛᱮ ᱫᱤᱭᱚ ᱥᱮᱴᱟ᱾ ᱠᱮᱢᱛᱤ ᱞᱚᱜᱮᱵᱚ? ᱢᱚᱛᱮ ᱟᱜᱮ ᱮᱴᱟ ᱞᱟᱜᱮ ᱠᱤ ᱫᱮᱠᱷᱟ᱾ ᱪᱮᱫ ᱞᱮᱠᱟᱢ ᱞᱟᱜᱟᱣᱟ? ᱱᱚᱝᱠᱟ ᱠᱚ ᱞᱟᱜᱟᱣᱟ ᱠᱚ, ᱱᱚᱝᱠᱟ᱾ ᱫᱮ, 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 ᱫᱮ᱾ ᱟᱢ ᱞᱟᱜᱟ ᱢᱮᱥᱮ ᱢᱟ᱾ ᱞᱮᱯᱷᱴ ᱦᱟᱛ ᱨᱮ ᱞᱟᱜᱟᱣ᱾ ᱵᱮᱵᱤ, ᱟᱞᱚᱢ ᱤᱭᱟᱹᱭᱟ, ᱚᱱᱛᱮ ᱫᱚ ᱞᱟᱜᱟᱣ ᱠᱟᱱᱟ ᱦᱟᱯᱮ᱾ ᱱᱚᱰᱮ ᱱᱚᱣᱟ, ᱱᱚᱰᱮ ᱞᱟᱜᱟᱣ ᱢᱮ, ᱱᱚᱰᱮ ᱞᱟᱜᱟᱣ ᱢᱮ᱾ ᱱᱮ, ᱱᱚᱰᱮ ᱫᱤᱫᱤ ᱞᱮᱠᱟ ᱢᱮ, ᱫᱤᱫᱤ ᱞᱮᱠᱟ ᱠᱚᱨᱟᱣ ᱢᱮ, ᱫᱤᱫᱤ ᱞᱮᱠᱟ ᱱᱚᱝᱠᱟ, ᱱᱚᱝᱠᱟ, ᱱᱚᱝᱠᱟ᱾ ᱱᱚᱛᱮ, ᱱᱚᱛᱮ᱾ ᱦᱮᱸ, ᱜᱩᱰ ᱜᱟᱨᱞ᱾ ᱫᱮ᱾ ᱡᱚᱛᱚ ᱫᱚ ᱵᱟᱠᱚ ᱞᱟᱜᱟᱣᱟ᱾ ᱱᱮ᱾ ᱱᱚᱰᱮ ᱱᱚᱝᱠᱟ ᱢᱮ, ᱱᱚᱝᱠᱟ, ᱱᱚᱝᱠᱟ, ᱱᱚᱝᱠᱟ᱾ ᱱᱤᱭᱟᱹ ᱛᱮᱜᱮ ᱯᱟᱞᱮ ᱦᱩᱭᱩᱜᱼᱟ᱾ ᱪᱮᱭᱟᱨ ᱠᱟᱹᱴᱤᱡ ᱪᱮ, ᱪᱮ, ᱥᱩᱭᱴᱤ ᱟᱯᱮᱱᱟᱜ᱾ ᱥᱩᱭᱴᱤ ᱥᱮᱫ ᱚᱴᱟᱝ ᱮᱢ ᱴᱩᱭᱠᱤ, ᱟᱨ ᱤᱧ ᱜᱮ ᱠᱚᱨᱟᱣ ᱧᱚᱜ ᱠᱟᱜ ᱩᱱᱟᱹᱜ ᱥᱚᱠᱛᱚ ᱫᱚ ᱵᱟᱝ᱾ ᱦᱟᱭᱴᱟ ᱥᱩᱭᱴᱤ ᱟᱨ ᱦᱳᱭ, ᱮ ᱥᱚᱠᱛᱚ ᱱᱚᱛᱮ ᱫᱚ, ᱟᱨ ᱚᱴᱟᱝᱚᱜ ᱠᱟᱱᱟ ᱥᱚᱠᱛᱚ ᱫᱷᱩᱲᱤ᱾ ᱱᱚᱝᱠᱟ ᱜᱮᱵᱚᱱ ᱤᱭᱟᱹᱭᱟ ᱟᱨ ᱫᱟᱜ ᱵᱚᱱ ᱟᱹᱜᱩ ᱡᱚᱜᱟᱜᱼᱟ ᱵᱟᱹᱞᱴᱤᱱ ᱛᱮ᱾ ᱟᱢ ᱟᱹᱜᱩ ᱢᱮ ᱴᱩᱭᱠᱤ, ᱦᱳᱭ᱾ ᱟᱨ ᱱᱤᱛᱚᱝ ᱦᱩᱭᱱᱟ, ᱱᱚᱜᱼᱚᱭ ᱫᱮᱞᱟ ᱞᱟᱜᱟᱣ ᱦᱩᱭᱱᱟ ᱦᱟᱸᱜ᱾ ᱛᱟᱭᱚᱢ ᱛᱮ ᱱᱟᱜ ᱵᱚᱱ ᱧᱮᱞᱟ ᱪᱮᱫ ᱞᱮᱠᱟ ᱱᱟᱜ ᱚᱢᱚᱱᱚᱜ ᱠᱟᱱᱟ᱾ ᱪᱮᱫ? ᱱᱤᱛᱚᱜ ᱞᱟᱜᱟᱣ ᱜᱮ ᱵᱟᱭ ᱵᱷᱟᱜᱟᱜ ᱠᱟᱱᱟ, ᱢᱤᱫ ᱞᱮᱛᱟᱲ ᱧᱟᱢ ᱠᱟᱱᱟ ᱱᱤᱛᱚᱜ ᱢᱟ᱾ ᱱᱚᱝᱠᱟ, ᱱᱚᱝᱠᱟ᱾ ᱵᱟᱥ, ᱦᱩᱭ ᱜᱮᱞᱟ᱾ ᱦᱩᱭᱱᱟ, ᱦᱩᱭᱱᱟ᱾ ᱟᱨ ᱟᱫᱚ ᱜᱷᱮᱴ ᱠᱟᱜᱼᱟ ᱵᱚᱱ, ᱡᱩᱫᱤ ᱟᱨ ᱫᱚᱦᱲᱟ ᱤᱭᱟᱹ ᱠᱷᱟᱱ ᱟᱨ ᱫᱚᱦᱲᱟ ᱞᱟᱜᱟᱣ ᱦᱩᱭᱩᱜᱼᱟ ᱱᱟᱦᱟᱜ᱾ ᱤᱱᱟᱹᱜ ᱛᱮ ᱡᱩᱫᱤ ᱛᱟᱦᱮᱱ ᱠᱷᱟᱱ ᱱᱚᱣᱟ᱾ ᱟᱞᱚᱢ ᱤᱭᱟᱹᱭᱟ, ᱦᱮᱞᱟ᱾ ᱦᱩᱭᱱᱟ, ᱱᱤᱛᱚᱜ ᱫᱚ ᱱᱚᱰᱮ ᱛᱟᱦᱮᱱᱚᱜ ᱛᱟᱵᱚ, ᱦᱮᱞᱟ᱾ ᱚᱢᱚᱱᱚᱜᱼᱟ ᱱᱟᱦᱟᱜ᱾ ᱛᱚ, ᱱᱤᱛᱚᱜ ᱯᱷᱟᱭᱱᱟᱞᱤ ᱨᱚᱦᱚᱭ ᱪᱟᱵᱟ ᱦᱩᱭ ᱠᱮᱜᱼᱟ ᱱᱟᱦᱟᱜ ᱞᱮ᱾ ᱟᱨ ᱱᱤᱛᱚᱝ ᱦᱟᱸᱜ ᱛᱤ ᱠᱚ ᱟᱹᱨᱩᱵ ᱵᱟᱲᱟ ᱠᱟᱛᱮ ᱱᱚᱰᱮ ᱫᱟᱜ ᱠᱟᱹᱴᱤᱡ ᱫᱩᱞ ᱡᱚᱜᱟᱜᱼᱟ ᱱᱟᱦᱟᱜ᱾ ᱟᱨ ᱱᱚᱣᱟ ᱴᱟᱝᱠᱤ ᱨᱮᱦᱚᱸ ᱱᱟᱦᱟᱜ ᱱᱤᱛᱚᱝ ᱫᱟᱜ᱾ ᱪᱮᱫ ᱮᱢ ᱪᱤᱠᱟᱹᱭᱮᱫᱼᱟ? ᱪᱮᱫ ᱵᱟᱠᱚ ᱡᱚᱢᱟ, ᱚᱱᱟ ᱫᱚ ᱪᱟᱹᱵᱤ ᱠᱟᱱᱟ᱾ ᱪᱟᱹᱵᱤ ᱠᱟᱱᱟ᱾ ᱛᱩᱞᱥᱤ ᱥᱟᱠᱟᱢ ᱧᱮᱞ ᱫᱟᱲᱮᱭᱟᱜ ᱠᱟᱱᱟ ᱯᱮ, ᱱᱚᱰᱮ ᱛᱩᱞᱥᱤ ᱥᱟᱠᱟᱢ ᱯᱮ ᱧᱮᱞ ᱫᱟᱲᱮᱭᱟᱜ ᱠᱟᱱᱟ, ᱛᱤᱱᱟᱹᱜ ᱢᱟᱨᱟᱝ ᱟᱠᱟᱱᱟ ᱟᱨ ᱥᱚᱠᱛᱚ ᱰᱷᱮᱨ ᱱᱚᱰᱮ ᱠᱷᱚᱱᱟᱜ ᱚᱰᱚᱠ ᱟᱠᱟᱱᱟ᱾ ᱱᱚᱰᱮ ᱵᱚᱨᱟ ᱨᱮ ᱨᱚᱦᱚᱭ ᱟᱠᱟᱫ ᱠᱚ, ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱱᱚᱰᱮ ᱢᱮᱱᱟᱜᱼᱟ᱾ ᱟᱨ ᱱᱚᱜᱼᱚᱭ ᱱᱚᱰᱮ ᱱᱟᱦᱟᱜ ᱨᱚᱦᱚᱭ ᱦᱩᱭ ᱟᱠᱟᱱᱟ ᱚᱱᱟ ᱠᱟᱹᱣᱨᱟᱹ ᱟᱲᱟᱜ ᱫᱚ᱾ ᱟᱨ ᱱᱚᱰᱮ ᱱᱤᱛᱚᱜ ᱱᱟᱦᱟᱜ ᱫᱟᱜ ᱱᱟᱦᱟᱜ ᱞᱟᱜᱟᱣ ᱡᱚᱜᱟᱲ ᱞᱮ ᱟᱹᱜᱩ ᱠᱟᱛᱮ ᱱᱚᱰᱮ ᱧᱮᱞ ᱫᱟᱲᱮᱭᱟᱜ ᱠᱟᱱᱟ ᱯᱮ ᱵᱟᱦᱟ, ᱛᱤᱱᱟᱹᱜ ᱱᱟᱯᱟᱭ ᱱᱟᱯᱟᱭ ᱵᱟᱦᱟ ᱨᱮ ᱧᱮᱞ ᱫᱟᱲᱮᱭᱟᱜ ᱠᱟᱱᱟ ᱜᱩᱞᱟᱹᱪᱤ ᱵᱟᱦᱟ, ᱜᱩᱞᱟᱹᱪᱤ ᱵᱟᱦᱟ ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱱᱚᱣᱟ ᱜᱩᱞᱟᱹᱪᱤ ᱵᱟᱦᱟ ᱠᱟᱱ ᱜᱮᱭᱟ ᱯᱟᱞᱮ ᱫᱚ, ᱪᱮᱫᱟᱜ ᱥᱮ ᱜᱩᱞᱟᱹᱪᱤ ᱵᱟᱦᱟ ᱞᱮᱠᱟ ᱜᱮ ᱧᱮᱞᱚᱜ ᱠᱟᱱᱟ᱾ ᱚᱱᱟ ᱫᱚ ᱯᱟᱞᱮ ᱯᱩᱸᱰ ᱜᱩᱞᱟᱹᱪᱤ ᱵᱟᱦᱟ ᱠᱟᱱᱟ᱾ ᱧᱮᱞ ᱫᱟᱲᱮᱭᱟᱜ, ᱠᱟᱹᱴᱤᱡ ᱥᱟᱠᱟᱢ ᱟᱞᱟᱜᱽ ᱜᱮᱭᱟ ᱜᱩᱞᱟᱹᱪᱤ ᱵᱟᱦᱟ ᱠᱷᱚᱱᱟᱜ, ᱧᱮᱞ ᱫᱟᱲᱮᱭᱟᱜ ᱠᱟᱱᱟ ᱯᱮ᱾ ᱟᱨ ᱵᱟᱦᱟ ᱫᱚ ᱜᱩᱞᱟᱹᱪᱤ ᱵᱟᱦᱟ ᱞᱮᱠᱟ ᱜᱮ ᱧᱮᱞᱚᱜ ᱠᱟᱱᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧ ᱫᱚ ᱵᱟᱭ ᱫᱟᱜ ᱟᱠᱟᱱ ᱦᱟᱸᱜ, ᱟᱨ ᱵᱟᱠᱷᱟᱱ ᱦᱚᱞᱟ ᱢᱟᱦᱫᱮᱨ ᱠᱚ ᱛᱟᱦᱮᱸ ᱫᱟᱜᱮᱜᱼᱟᱭ, ᱟᱨ ᱛᱮᱦᱮᱧ ᱫᱚ ᱵᱟᱭ ᱫᱟᱜ ᱟᱠᱟᱜᱼᱟ᱾ ᱢᱟᱱᱮ ᱨᱤᱢᱤᱞ ᱟᱠᱟᱜᱼᱟᱭ ᱜᱚᱴᱟ, ᱟᱨ ᱱᱤᱛᱚᱜ ᱫᱷᱟᱹᱵᱤᱡ ᱮ ᱨᱤᱢᱤᱞ ᱟᱠᱟᱫ ᱜᱮᱭᱟᱭ, ᱧᱮᱞ ᱫᱟᱲᱮᱭᱟᱜ ᱠᱟᱱᱟ ᱯᱮ ᱜᱚᱴᱟ᱾ ᱯᱩᱨᱟᱹ ᱧᱩᱛ ᱜᱮ ᱧᱮᱞᱚᱜ ᱠᱟᱱᱟ, ᱜᱚᱴᱟ ᱯᱟᱲᱟ ᱧᱩᱛ ᱜᱮ ᱧᱮᱞᱚᱜ ᱠᱟᱱᱟ, ᱯᱷᱩᱨᱪᱟᱹ ᱫᱚ ᱵᱟᱝᱟ, ᱯᱩᱨᱟᱹ ᱧᱩᱛ ᱧᱩᱛ ᱜᱮ᱾ ᱟᱨ ᱱᱤᱛᱚᱜ ᱱᱟᱦᱟᱜ ᱟᱨᱦᱚᱸ 5ᱴᱟ ᱨᱮ ᱱᱟᱦᱟᱜ ᱵᱤᱴᱤ ᱴᱤᱭᱩᱥᱚᱱ ᱤᱫᱤ ᱦᱚᱴᱚ ᱠᱟᱭ ᱠᱟᱱᱟ ᱱᱟᱦᱟᱜ, ᱟᱨ ᱟᱨᱚ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱮᱫᱼᱟ, ᱛᱚ ᱚᱱᱟ ᱠᱚ ᱱᱟᱦᱟᱜ ᱤᱧ ᱫᱮᱠᱷᱟᱣ ᱟᱯᱮᱭᱟ ᱢᱟᱲᱟᱝ ᱥᱮᱫ ᱱᱟᱦᱟᱜ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱱᱤᱛᱚᱜ ᱱᱟᱦᱟᱜ ᱚᱲᱟᱜ ᱟᱬᱜᱚ ᱦᱩᱭ ᱠᱟᱛᱮ ᱱᱟᱦᱟᱜ ᱚᱲᱟᱜ ᱪᱟᱹᱵᱤ ᱛᱟᱞᱮ ᱥᱩᱭᱴᱤ ᱱᱚᱰᱮ ᱱᱚᱜᱼᱚᱭ ᱛᱟᱨᱟ ᱚᱲᱟᱜ ᱪᱟᱹᱵᱤ, ᱚᱱᱟ ᱤᱴᱟᱹ ᱚᱱᱟ ᱠᱚᱬ ᱵᱷᱤᱛᱨᱤ ᱨᱮ ᱨᱮᱰᱮᱫ ᱞᱟᱜᱼᱟᱭ ᱛᱟᱦᱮᱸᱫ, ᱱᱚᱰᱮ ᱧᱩᱨ ᱞᱟᱜᱼᱟᱭ ᱞᱟᱛᱟᱨ ᱨᱮ ᱟᱨ ᱜᱚᱴᱟ ᱞᱮ ᱧᱟᱢ ᱵᱟᱲᱟᱭᱮᱫᱼᱟ, ᱵᱟᱞᱮ ᱧᱟᱢ ᱫᱟᱲᱮᱭᱟᱜ ᱠᱟᱱᱟ ᱛᱟᱦᱮᱸᱫ᱾ ᱧᱩᱨ ᱟᱠᱟᱫᱼᱟᱭ ᱛᱤᱱ ᱨᱮ ᱟᱨ ᱠᱩᱞᱟᱭ ᱞᱟᱹᱭᱮᱫᱼᱟ᱾ ᱟᱨ ᱴᱩᱭᱤᱝᱠᱤᱞ ᱫᱮᱞᱟ ᱴᱤᱭᱩᱥᱚᱱ ᱟᱢ ᱫᱚ ᱤᱫᱤ ᱦᱚᱴᱚ ᱠᱟᱹᱢᱟᱹᱧ ᱛᱟᱞᱟᱝ, 5ᱴᱟ ᱦᱩᱭᱩᱜ ᱠᱟᱱ ᱜᱮᱭᱟ ᱱᱟᱦᱟᱜ᱾ ᱪᱚᱞᱚ ᱧᱮᱞ ᱫᱟᱲᱮᱭᱟᱜ ᱠᱟᱱ ᱯᱮ ᱛᱤᱱᱟᱹᱜ ᱚᱲᱥᱚᱣᱟ, ᱢᱟᱱᱮ ᱴᱤᱭᱩᱥᱚᱱ ᱪᱟᱞᱟᱜ ᱢᱮᱱ ᱠᱮᱫ ᱠᱷᱟᱱ ᱢᱟᱱᱮ ᱚᱠᱟ ᱥᱮᱫ ᱪᱚᱝ ᱪᱟᱞᱟᱜ ᱞᱮᱠᱟ ᱵᱩᱡᱷᱟᱹᱣᱟᱭ᱾ ᱱᱟ, ᱱᱟ, ᱟᱡ ᱡᱤᱵᱩ ᱪᱚᱞᱚ᱾ ᱫᱤᱱ ᱜᱮ ᱢᱮᱱᱟᱭ, "ᱛᱮᱦᱮᱧ ᱫᱚ ᱢᱟᱢᱟ ᱵᱟᱹᱧ ᱪᱟᱞᱟᱜᱼᱟ, ᱜᱟᱯᱟᱧ ᱪᱟᱞᱟᱜᱼᱟ᱾" ᱡᱚᱛᱚ ᱫᱤᱱ ᱚᱱᱠᱟᱭᱟᱭ᱾ ᱯᱟᱠᱠᱟ ᱱᱟᱭ, ᱱᱤᱛᱚᱜ ᱜᱮ ᱫᱮᱞᱟ, ᱵᱮᱵᱤ ᱱᱚᱰᱮ ᱛᱟᱦᱮᱱᱟ ᱠᱤᱱ ᱦᱟᱸᱜ, ᱱᱩᱠᱤᱱ ᱫᱚ ᱥᱩᱭᱴᱤ ᱚᱸᱰᱮ ᱵᱟᱭ ᱪᱟᱞᱟᱜ ᱠᱟᱱᱟ, ᱩᱱᱤ ᱵᱟᱭ ᱟᱬᱜᱚᱱ ᱠᱟᱱᱟ ᱞᱟᱛᱟᱨ, ᱛᱚ ᱟᱹᱞᱤᱧ ᱞᱤᱧ ᱪᱟᱞᱟᱜᱼᱟ᱾ ᱟᱨ ᱱᱤᱛᱚᱜ ᱱᱟᱦᱟᱜ ᱴᱩᱭᱤᱝᱠᱤᱞ ᱴᱤᱭᱩᱥᱚᱱ ᱤᱧ ᱤᱫᱤ ᱦᱚᱴᱚ ᱠᱟᱭᱟ, ᱛᱚ ᱩᱱᱤ ᱫᱚ ᱱᱚᱰᱮ ᱜᱮ ᱛᱟᱦᱮᱸ ᱦᱟᱛᱟᱲᱚᱜᱼᱟᱭ, ᱟᱨ ᱵᱟᱠᱷᱟᱱ ᱫᱚ ᱟᱹᱞᱤᱧᱮ ᱧᱮᱞ ᱞᱤᱧ ᱠᱷᱟᱱ ᱦᱟᱸᱜ ᱟᱨᱦᱚᱸᱭ ᱨᱟᱜᱟ ᱱᱟᱦᱟᱜ ᱟᱭ᱾ ᱦᱮᱸ? ᱪᱮᱫ ᱠᱷᱟᱹᱛᱤᱨ ᱵᱟᱢ ᱪᱟᱞᱟᱜᱼᱟ? ᱠᱟᱞᱤ ᱡᱤᱵᱤ᱾ ᱠᱟᱞᱤ ᱱᱟᱭ ᱛᱮᱦᱮᱧ ᱜᱮ᱾ ᱟᱨᱦᱚᱸ ᱱᱤᱢ ᱦᱮᱡ ᱮᱱᱟᱭ᱾ ᱛᱟᱦᱮᱸ ᱦᱟᱛᱟᱲ ᱢᱮ, ᱠᱟᱹᱠᱤ ᱥᱟᱞᱟᱜ ᱱᱚᱰᱮ ᱛᱟᱦᱮᱸ ᱦᱟᱛᱟᱲ ᱢᱮ᱾ ᱫᱩ᱾ ᱱᱩᱭ ᱡᱩᱫᱤ ᱱᱤᱛᱚᱜ ᱴᱟᱭᱤᱢ ᱮ ᱴᱷᱤᱠᱟᱹ ᱠᱟᱜᱼᱟᱭ, ᱥᱟᱯᱲᱟᱣ ᱵᱟᱲᱟᱜ ᱟᱞᱮ ᱡᱩᱫᱤ, ᱮᱱᱠᱷᱟᱱ ᱫᱚ ᱟᱡ ᱜᱮ ᱢᱟᱲᱟᱝ ᱨᱮ ᱚᱰᱚᱠᱚᱜᱼᱟᱭ᱾ ᱮᱠᱪᱩᱭᱮᱞᱤ ᱛᱮᱦᱮᱧ ᱛᱟᱲᱟᱢ ᱛᱟᱲᱟᱢ ᱛᱮᱞᱤᱧ ᱤᱫᱤ ᱦᱚᱴᱚ ᱠᱟᱭᱟ ᱴᱩᱭᱤᱝᱠᱤᱞ᱾ ᱮᱱᱠᱷᱟᱱ ᱫᱚ ᱱᱩᱭ ᱵᱟᱭ ᱛᱟᱲᱟᱢ ᱫᱟᱲᱮᱭᱟᱜᱼᱟ ᱛᱟᱹᱞᱤᱧ ᱥᱩᱭᱴᱤ ᱫᱚ, ᱦᱮᱵᱮ ᱦᱚᱪᱚᱜᱼᱟᱭ, ᱟᱨ ᱩᱱᱟᱹᱜ ᱡᱤᱞᱤᱧ ᱦᱮᱵᱮ ᱠᱟᱛᱮ ᱤᱫᱤ ᱟᱹᱜᱩ ᱟᱹᱰᱤ ᱢᱩᱥᱠᱤᱞ ᱜᱮᱭᱟ᱾ ᱛᱚ ᱚᱱᱟ ᱠᱷᱟᱹᱛᱤᱨ ᱱᱟᱜ ᱱᱤᱛᱚᱝ ᱵᱟᱹᱞᱤᱧ ᱤᱫᱤᱭᱮ ᱠᱟᱱᱟ, ᱱᱩᱭ ᱦᱮᱡ ᱦᱤᱡᱩᱜ ᱠᱟᱱᱟᱭ ᱟᱨᱦᱚᱸ᱾ ᱚᱱᱠᱟ ᱜᱮ ᱱᱟᱦᱟᱜ ᱩᱠᱩ ᱩᱠᱩ ᱛᱮ ᱱᱟᱦᱟᱜ ᱚᱰᱚᱠᱚᱜᱼᱟ ᱞᱤᱧ᱾ ᱫᱷᱤᱨᱮ ᱫᱷᱤᱨᱮ ᱟᱬᱜᱚᱱ ᱵᱤᱱ, ᱫᱷᱤᱨᱮ ᱫᱷᱤᱨᱮ᱾ ᱪᱚᱞᱚ, ᱪᱤᱠᱟᱹ ᱵᱟᱭ ᱪᱤᱠᱟᱹ ᱠᱟᱱᱟ᱾ ᱨᱟᱹᱜᱤᱭᱟ ᱱᱟᱦᱟᱜ, ᱛᱤᱨᱮ ᱛᱟᱦᱮᱱᱟ᱾ ନେ ᱠᱤᱞᱩ, ᱥᱮᱱᱛᱮ ᱯᱚᱲᱤ ᱜᱚᱞᱩ᱾ ᱥᱟᱵ ᱦᱚᱸ ᱵᱟᱭ ᱥᱟᱵ ᱦᱚᱪᱚᱣᱟᱜᱼᱟ ᱟᱨ ᱱᱟᱭ ᱱᱟᱭᱚᱜ ᱠᱟᱱᱟᱭ᱾ ᱫᱟᱜ ᱠᱤᱱ ᱫᱩᱞ ᱦᱚᱴᱚ ᱠᱟᱜ ᱠᱟᱱᱟ ᱩᱱᱤ᱾ ᱵᱟᱨᱭᱟ ᱵᱚᱴᱚᱞ ᱵᱤᱱ ᱥᱟᱵ ᱠᱮᱜᱼᱟ? ᱫᱩᱞ ᱦᱚᱴᱚ ᱠᱟᱜ ᱵᱤᱱ ᱫᱚ᱾ ᱟᱢ ᱫᱚ ᱟᱢ ᱪᱟᱞᱟᱜᱼᱟ, ᱵᱮᱵᱤ? ᱛᱚᱢᱮ ᱡᱟᱣᱱᱤ᱾ ᱛᱚᱢᱮ ᱡᱟᱣᱱᱤ᱾ ᱟᱞᱚᱢ ᱪᱟᱞᱟᱜᱼᱟ, ᱟᱨᱚᱢ ᱧᱩᱨᱩᱜᱼᱟ ᱱᱟᱜ ᱵᱟᱠᱷᱟᱱ᱾ ᱧᱮᱞ ᱫᱟᱲᱮᱭᱟᱜ ᱠᱟᱱᱟ ᱯᱮ ᱱᱚᱛᱮ ᱨᱮ ᱢᱟᱫᱟᱨᱜᱚᱢ ᱵᱤᱞᱤ, ᱟᱨ ᱛᱮᱦᱮᱧ ᱢᱟᱨᱠᱮᱴ ᱥᱮᱫ ᱪᱟᱞᱟᱣ ᱦᱩᱭ ᱞᱮᱱᱟ ᱛᱟᱦᱮᱸ ᱫᱚ, ᱛᱚ ᱚᱸᱰᱮ ᱞᱤᱧ ᱧᱟᱢ ᱟᱠᱟᱫᱼᱟ᱾ ᱟᱨ ᱢᱟᱫᱟᱨᱜᱚᱢ ᱛᱮᱦᱮᱧ ᱞᱮ ᱡᱚᱢ ᱧᱩ ᱦᱩᱭᱩᱜ ᱠᱟᱱᱟ᱾ ᱵᱤᱞᱤ ᱟᱠᱟᱱᱟ ᱱᱚᱣᱟ ᱫᱚ, ᱟᱨ ᱱᱚᱣᱟ ᱧᱮᱞ ᱫᱟᱲᱮᱭᱟᱜ ᱠᱟᱱᱟ ᱯᱚᱥᱟᱜ ᱟᱠᱟᱱᱟ ᱱᱚᱣᱟ ᱠᱟᱹᱴᱤᱡ ᱪᱩᱞᱩᱝ᱾ ᱟᱨ ᱱᱚᱣᱟ ᱫᱚ ᱟᱞᱮ ᱱᱚᱛᱮ ᱫᱚ ᱦᱩᱭᱩᱜ ᱠᱟᱱᱟ 100 ᱴᱟᱠᱟ ᱠᱤᱞᱳ, ᱟᱨ ᱟᱫᱷᱟ ᱠᱤᱞᱳ ᱞᱤᱧ ᱟᱹᱜᱩ ᱟᱠᱟᱫᱼᱟ, ᱵᱟᱨᱭᱟ ᱫᱚ ᱡᱚᱢ ᱦᱩᱭᱮᱱᱟ᱾ ᱟᱨ ᱱᱚᱣᱟ ᱯᱮᱭᱟ ᱥᱟᱨᱮᱡ ᱟᱠᱟᱱᱟ ᱱᱟᱦᱟᱜ᱾ ᱱᱚᱜᱼᱚᱭ ᱱᱚᱝᱠᱟ ᱧᱮᱞᱚᱜ ᱠᱟᱱᱟ᱾ ᱱᱤᱛᱚᱝ ᱵᱤᱴᱤ ᱡᱚᱠᱷᱟ ᱠᱷᱤᱨᱚᱧ ᱞᱚᱞᱚᱭᱮᱜᱼᱟ, ᱛᱚᱣᱟ᱾ ᱟᱨ ᱱᱤᱛᱚᱝ ᱛᱚᱣᱟ ᱧᱩ ᱠᱟᱛᱮ ᱱᱟᱦᱟᱜ ᱴᱤᱭᱩᱥᱚᱱ ᱪᱟᱞᱟᱜᱼᱟᱭ᱾ ᱟᱨ ᱱᱤᱛᱚᱝ ᱛᱚᱣᱟ ᱦᱮᱰᱮᱡ ᱮᱱᱟ, ᱟᱨ ᱱᱤᱛᱚᱝ ᱠᱟᱹᱴᱤᱡ ᱨᱟᱲᱮᱡᱚᱜ ᱠᱟᱛᱮ ᱵᱤᱴᱤ ᱮᱢ ᱦᱩᱭᱩᱜᱼᱟ ᱱᱟᱦᱟᱜ᱾ ᱛᱟᱲᱟᱢ ᱛᱟᱲᱟᱢ ᱛᱮ ᱪᱟᱞᱟᱜ ᱠᱟᱱᱟᱞᱤᱧ, ᱟᱨ ᱦᱟᱥᱵᱮᱱᱰ ᱛᱟᱹᱠᱤᱱ ᱥᱠᱩᱴᱤ ᱠᱤᱱ ᱤᱫᱤ ᱟᱠᱟᱫᱼᱟ, ᱛᱮᱦᱮᱧ ᱫᱚ ᱠᱟᱨ ᱫᱚ ᱵᱟᱹᱠᱤᱱ ᱤᱫᱤ ᱟᱠᱟᱫᱼᱟ᱾ ᱵᱟᱭ ᱛᱟᱲᱟᱢ ᱫᱟᱲᱮᱭᱟᱜ ᱠᱟᱱᱟ ᱢᱮᱱᱮᱜᱼᱟ᱾ ᱮᱠᱪᱩᱭᱮᱞᱤ ᱟᱞᱮ ᱚᱸᱰᱮ ᱠᱷᱚᱱᱟᱜ 1 ᱠᱤᱞᱳᱢᱤᱴᱟᱨ ᱜᱟᱱ ᱦᱩᱭᱩᱜᱼᱟ ᱱᱚᱰᱮ, ᱪᱮ 1 ᱠᱤᱞᱳᱢᱤᱴᱟᱨ ᱠᱷᱚᱱᱟᱜ ᱠᱟᱹᱴᱤᱡ ᱥᱟᱺᱜᱤᱧ ᱫᱷᱟᱨᱟ ᱜᱮᱭᱟ᱾ ᱛᱚ ᱛᱟᱲᱟᱢ ᱛᱟᱲᱟᱢ ᱛᱮ ᱦᱤᱡᱩᱜ ᱠᱟᱱᱟᱞᱤᱧ᱾ ᱛᱮᱦᱮᱧ ᱦᱟᱥᱵᱮᱱᱰ ᱛᱟᱹᱠᱤᱱ ᱠᱤᱱ ᱤᱫᱤ ᱟᱠᱟᱫᱼᱟ ᱥᱠᱩᱴᱤ, ᱟᱨ ᱛᱮᱦᱮᱧ ᱠᱟᱨ ᱛᱮ ᱵᱟᱹᱠᱤᱱ ᱪᱟᱞᱟᱣ ᱟᱠᱟᱱᱟ᱾ ᱛᱚ ᱛᱟᱲᱟᱢ ᱛᱟᱲᱟᱢ ᱛᱮ ᱛᱮᱦᱮᱧ ᱪᱟᱞᱟᱣ ᱦᱩᱭᱩᱜ ᱠᱟᱱᱟ ᱱᱟᱦᱟᱜ, ᱟᱨ ᱫᱮᱞᱟ ᱢᱤᱫᱴᱟᱝ ᱪᱚᱠᱞᱮᱴ ᱤᱧ ᱠᱤᱨᱤᱧ ᱟᱢᱟ᱾ ᱱᱟᱦᱟᱜ ᱪᱚᱠᱞᱮᱴ ᱞᱤᱧ ᱠᱤᱨᱤᱧ ᱧᱚᱜᱟ ᱢᱤᱫᱴᱟᱝ᱾ ᱪᱮᱫ ᱮᱢ ᱡᱚᱢᱟ? ᱪᱚᱠᱞᱮᱴ ᱠᱤᱨᱤᱧ ᱠᱮᱜᱼᱟᱭ᱾ ᱟᱨ ᱥᱮᱴᱮᱨ ᱦᱩᱭᱩᱜ ᱞᱟᱹᱜᱤᱫ ᱱᱟᱦᱟᱜ ᱞᱤᱧ ᱟᱨ ᱢᱤᱫ ᱰᱚᱸᱰᱮᱠ ᱢᱟᱰᱟᱢ ᱛᱟᱠᱚ ᱚᱲᱟᱜ ᱞᱤᱧ ᱥᱮᱴᱮᱨ ᱦᱩᱭᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱱᱚᱜᱼᱚᱭ ᱛᱟᱨᱟ ᱪᱮᱫ ᱠᱚ ᱨᱚᱦᱚᱭ ᱟᱠᱟᱫᱼᱟ, ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱟᱵᱚ ᱥᱟᱱᱛᱟᱲ ᱛᱮ ᱪᱮᱫ ᱠᱚ ᱢᱮᱱᱟ ᱱᱚᱣᱟ, ᱞᱟᱹᱭ ᱯᱮ ᱠᱚᱢᱮᱱᱴ ᱠᱟᱛᱮᱫ᱾ ᱢᱟᱨᱟᱝ ᱢᱟᱨᱟᱝ ᱡᱚ ᱟᱠᱟᱱᱟ, ᱞᱚᱢᱵᱟ ᱞᱚᱢᱵᱟ᱾ ᱵᱟᱭ ᱵᱟᱭ᱾ ᱥᱮᱴᱮᱨᱮᱱᱟ ᱩᱱᱤ ᱫᱚ᱾ ᱟᱨ ᱱᱤᱛᱚᱜ ᱵᱤᱴᱤ ᱱᱚᱰᱮᱧ ᱟᱲᱟᱜ ᱦᱚᱴᱚ ᱠᱟᱫᱮᱭᱟ ᱱᱟᱦᱟᱜ, ᱟᱨ ᱪᱟᱞᱟᱜ ᱟᱹᱧ ᱱᱤᱛᱚᱜ ᱫᱚ ᱮᱠᱞᱟ ᱜᱮ᱾ ᱡᱚᱴᱟᱣ ᱤᱧ ᱧᱟᱢ ᱟᱠᱟᱫ ᱠᱤᱱᱟ, ᱧᱮᱞ ᱫᱟᱲᱮ ᱠᱤᱱ ᱠᱟᱱᱟ ᱯᱮ ᱱᱩᱠᱤᱱ ᱦᱚᱸ᱾ ᱮᱠᱪᱩᱭᱮᱞᱤ ᱟᱹᱠᱤᱱ ᱜᱤᱫᱽᱨᱟᱹ ᱚᱸᱰᱮ ᱜᱮ ᱯᱟᱲᱦᱟᱜ ᱠᱟᱱᱟᱭ᱾ ᱟᱨ ᱢᱟᱭᱟ, ᱱᱩᱭ ᱢᱤᱞᱮ ᱫᱟ ᱟᱡ ᱟᱭᱳ ᱥᱟᱞᱟᱜ ᱜᱮ ᱛᱟᱦᱮᱱᱟᱭ᱾ ᱱᱩᱭ ᱥᱟᱞᱟᱜ ᱜᱮ ᱦᱤᱡᱩᱜ ᱠᱟᱱᱟᱭ, ᱢᱤᱞᱮ ᱫᱟ ᱥᱮᱱᱚᱜ ᱠᱟᱱᱟᱭ᱾ ᱟᱹᱜᱩ ᱦᱚᱴᱚ ᱠᱟᱭᱟ ᱠᱤᱱ ᱟᱨ ᱠᱤᱱ ᱤᱫᱤ ᱦᱚᱴᱚ ᱠᱟᱭᱟ᱾ ᱱᱩᱭ ᱟᱡ ᱯᱟᱯᱟ ᱩᱱᱤ ᱦᱚᱸ ᱜᱟᱹᱰᱤ ᱤᱫᱤ ᱟᱠᱟᱫᱼᱟᱭ, ᱥᱠᱩᱴᱤ, ᱟᱞᱮ ᱞᱮᱠᱟ ᱜᱮ, ᱟᱨ ᱟᱞᱮ ᱵᱞᱚᱠ ᱜᱮ᱾ ᱛᱚ ᱠᱟᱹᱴᱤᱡ ᱮᱯᱚᱴ ᱥᱮᱯᱚᱴ ᱠᱟᱛᱮ ᱦᱮᱡ ᱮᱱᱟᱞᱮ, ᱚᱠᱟ ᱠᱚ ᱡᱚᱛᱚ ᱢᱮᱥᱟ ᱢᱮᱥᱟ ᱠᱟᱛᱮ ᱞᱮ ᱦᱤᱡᱩᱜᱼᱟ᱾ ᱦᱮᱸ᱾ ᱛᱚ ᱪᱷᱟᱛᱟ ᱪᱮᱛᱟᱱ ᱤᱧ ᱦᱮᱡ ᱟᱠᱟᱱᱟ ᱱᱟᱦᱟᱜ, ᱟᱨ ᱵᱤᱴᱤ ᱫᱚ ᱤᱫᱤ ᱦᱚᱴᱚ ᱠᱟᱫᱮᱭᱟᱞᱤᱧ ᱴᱤᱭᱩᱥᱚᱱ, ᱟᱨ ᱥᱩᱭᱴᱤ ᱯᱟᱹᱨᱤ ᱪᱮᱛᱟᱱ ᱤᱧ ᱟᱹᱜᱩ ᱟᱠᱟᱫᱮᱭᱟ᱾ ᱱᱩᱭ ᱛᱟᱨᱟ, ᱟᱨ ᱱᱚᱛᱮ ᱨᱮ ᱡᱚᱴᱟᱣ ᱠᱚᱠᱚ ᱫᱩᱲᱩᱵ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱟᱨ ᱱᱤᱛᱚᱝ ᱵᱤᱴᱤᱧ ᱤᱫᱤᱭᱮ ᱠᱟᱱᱟ ᱱᱟᱦᱟᱜ, ᱟᱨ ᱱᱤᱛᱚᱝ ᱞᱮ ᱪᱟᱞᱟᱜ ᱞᱟᱹᱜᱤᱫ ᱱᱟᱦᱟᱜ ᱟᱞᱮ ᱟᱨ ᱢᱤᱫ ᱥᱮᱫ ᱱᱟᱦᱟᱜ᱾ Seat belt. ᱦᱚᱸ, ᱦᱚᱸ᱾ ᱛᱮᱦᱮᱧ ᱫᱚ ᱤᱨᱤᱞ ᱠᱩᱲᱤ ᱦᱮᱡ ᱟᱠᱟᱱᱟᱭ, ᱛᱚ ᱚᱱᱟ ᱠᱷᱟᱹᱛᱤᱨ ᱛᱮᱦᱮᱧ ᱵᱤᱴᱤ ᱟᱹᱜᱩ ᱤᱨᱤᱞ ᱠᱩᱲᱤ ᱥᱟᱞᱟᱜ ᱪᱟᱞᱟᱣ ᱟᱠᱟᱱᱟᱞᱤᱧ ᱠᱟᱨ ᱛᱮ, ᱟᱨ ᱱᱤᱛᱚᱜ ᱫᱚ ᱨᱩᱣᱟᱹᱲ ᱠᱟᱱᱟ ᱱᱟᱦᱟᱜ ᱞᱮ᱾ ᱱᱚᱛᱮ ᱠᱷᱚᱱ ᱟᱞᱮ ᱱᱟᱦᱟᱜ ᱞᱮ ᱤᱫᱤ ᱛᱚᱨᱟᱭᱮᱜᱼᱟ ᱪᱤᱠᱮᱱ ᱵᱤᱨᱭᱟᱱᱤ, ᱟᱨ ᱱᱚᱛᱮ ᱨᱮ ᱱᱟᱦᱟᱜ ᱧᱮᱞ ᱫᱟᱲᱮᱭᱟᱜ ᱠᱟᱱᱟ ᱯᱮ ᱱᱤᱛᱚᱝ ᱥᱟᱢᱵᱟᱣ ᱪᱟᱹᱞᱩ ᱟᱠᱟᱱᱟ ᱪᱤᱠᱮᱱ ᱵᱤᱨᱭᱟᱱᱤ᱾ ᱟᱨ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ ᱱᱟᱦᱟᱜ ᱱᱚᱛᱮ ᱫᱚ ᱨᱳᱞ ᱵᱮᱱᱟᱣ ᱪᱟᱹᱞᱩ ᱟᱠᱟᱱᱟ, ᱛᱮᱦᱮᱧ ᱫᱚ ᱱᱟᱦᱟᱜ ᱦᱩᱭᱩᱜ ᱠᱟᱱᱟ 23 ᱚᱜᱚᱥᱴ ᱱᱟᱦᱟᱜ, ᱟᱨ ᱱᱤᱛᱚᱝ ᱪᱮᱛᱟᱱ ᱞᱤᱧ ᱦᱮᱡ ᱟᱠᱟᱱᱟ ᱱᱟᱦᱟᱜ ᱵᱤᱴᱤ ᱥᱟᱞᱟᱜ᱾ ᱟᱨ ᱮᱠᱪᱩᱭᱮᱞᱤ ᱦᱚᱞᱟ ᱡᱟᱦᱟᱸ ᱱᱚᱣᱟ ᱠᱟᱹᱣᱨᱟᱹ ᱟᱲᱟᱜ ᱞᱮ ᱨᱚᱦᱚᱭ ᱟᱠᱟᱜᱼᱟ, ᱛᱚ ᱚᱱᱟᱨᱮ ᱠᱟᱹᱴᱤᱡ ᱫᱟᱜ ᱞᱤᱧ ᱮᱢ ᱡᱚᱜᱟᱜ ᱠᱟᱱᱟ᱾ ᱟᱨ ᱱᱚᱛᱮ ᱨᱮ ᱵᱤᱴᱤ ᱥᱠᱩᱞ ᱠᱷᱚᱱᱤᱧ ᱟᱹᱜᱩ ᱠᱮᱫᱮᱭᱟ, ᱟᱨ ᱱᱤᱛᱚᱜ ᱪᱷᱟᱛᱚ ᱪᱮᱛᱟᱱ ᱞᱤᱧ ᱦᱮᱡ ᱟᱠᱟᱱᱟ᱾ ᱱᱚᱣᱟ ᱵᱳᱛᱚᱞ ᱛᱮ ᱫᱟᱜ ᱞᱤᱧ ᱟᱹᱜᱩ ᱟᱠᱟᱫᱼᱟ᱾ ᱱᱚᱰᱮ ᱜᱮ ᱠᱟᱹᱣᱨᱟᱹ ᱟᱲᱟᱜ ᱨᱮ ᱫᱟᱜ ᱞᱟᱜᱟᱣᱟᱜ ᱞᱟᱹᱜᱤᱫ ᱱᱟᱦᱟᱜ᱾ ᱱᱚᱜᱼᱚ ᱱᱚᱝᱠᱟᱭ ᱫᱩᱞᱮᱜᱼᱟ ᱢᱟᱨᱟᱝ ᱵᱤᱴᱤ, ᱧᱮᱞ ᱯᱮ᱾ ᱛᱚ ᱤᱧᱤᱧ ᱫᱩᱞ ᱞᱮᱜᱮ ᱟᱯᱮ᱾ ᱟᱨ ᱱᱤᱛᱚᱜ ᱱᱚᱰᱮ ᱫᱟᱜ ᱫᱩᱞ ᱦᱩᱭᱩᱜ ᱠᱟᱱᱟ ᱱᱟᱦᱟᱜ ᱱᱚᱰᱮ᱾ ᱟᱨ ᱴᱩᱭᱠᱤᱞ ᱱᱚᱜᱼᱚᱭ ᱱᱚᱝᱠᱟ ᱠᱚ ᱫᱩᱞᱟᱜᱼᱟ, ᱱᱚᱝᱠᱟ ᱫᱚ ᱵᱟᱠᱚ ᱫᱩᱞᱟ ᱢᱤᱫ ᱴᱷᱮᱱ ᱫᱚ, ᱱᱚᱝᱠᱟ ᱜᱚᱴᱟ ᱠᱚ ᱯᱟᱥᱱᱟᱣᱟ ᱱᱚᱝᱠᱟ ᱱᱚᱝᱠᱟ᱾ ᱟᱨ ᱱᱚᱰᱮ ᱫᱚ ᱤᱵᱷᱤᱱᱤᱝ ᱴᱟᱭᱤᱢ ᱨᱮ ᱟᱨ ᱢᱚᱨᱱᱤᱝ ᱴᱟᱭᱤᱢ ᱨᱮ ᱱᱟᱦᱟᱜ ᱮᱢ ᱦᱩᱭᱩᱜᱼᱟ ᱱᱚᱰᱮ ᱫᱟᱜ ᱡᱚᱛᱚ ᱫᱤᱱ᱾ ᱟᱨ ᱤᱵᱷᱤᱱᱤᱝ ᱴᱟᱭᱤᱢ ᱨᱮ ᱱᱟᱦᱟᱜ ᱞᱮ ᱦᱤᱡᱩᱜᱼᱟ, ᱱᱚᱝᱠᱟ ᱜᱮ ᱡᱚᱛᱚ ᱫᱤᱱ᱾ ᱟᱨ ᱮᱢ ᱤᱫᱤᱭᱟᱜᱼᱟ ᱞᱮ᱾ ᱟᱨ ᱛᱤᱱᱟᱹᱜ ᱫᱤᱱ ᱯᱚᱨᱮ ᱱᱟᱦᱟᱜ ᱱᱚᱣᱟ ᱚᱢᱚᱱᱚᱜ ᱠᱟᱱᱟ, ᱚᱱᱟ ᱦᱚᱸᱧ ᱫᱮᱠᱷᱟᱣ ᱟᱯᱮᱭᱟ ᱱᱟᱦᱟᱜ ᱛᱟᱵᱚ᱾ ᱛᱚ ᱛᱮᱦᱮᱧ ᱞᱟᱹᱜᱤᱫ ᱛᱮᱫᱚ ᱱᱟᱦᱟᱜ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱦᱚᱞᱟ ᱠᱷᱚᱱᱟᱜ ᱱᱚᱣᱟ ᱵᱞᱚᱜ ᱥᱴᱟᱨᱴ ᱟᱠᱟᱫᱟᱹᱧ᱾ ᱛᱚ ᱛᱮᱦᱮᱧ ᱦᱟᱸᱜ ᱱᱚᱣᱟ ᱵᱞᱚᱜ ᱫᱚ ᱱᱚᱰᱮ ᱜᱤᱧ ᱮᱱᱰᱮᱜᱼᱟ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱦᱟᱜ ᱱᱟᱣᱟ ᱜᱮᱭᱟ, ᱟᱹᱞᱤᱧᱟᱜ ᱪᱮᱱᱮᱞ ᱥᱟᱵᱥᱠᱨᱟᱭᱤᱵ ᱛᱚᱨᱟᱭ ᱯᱮ ᱱᱟᱦᱟᱜ᱾ ᱟᱨ ᱢᱟ ᱛᱚᱵᱮ ᱛᱮᱦᱮᱧ ᱞᱟᱹᱜᱤᱫ ᱫᱚ ᱡᱚᱛᱚ ᱠᱚ ᱵᱟᱭ ᱟᱨ ᱡᱚᱦᱟᱨ᱾